ᱱᱚᱣᱟ ᱪᱮᱫᱠᱟ ᱢᱮᱯ ᱮᱱᱤᱢᱮᱥᱚᱱ ᱠᱟᱱᱟ, ᱱᱚᱣᱟ ᱵᱚᱱ ᱥᱮᱬᱟᱭᱟ᱾ ᱛᱚ ᱱᱚᱣᱟ ᱟᱨ ᱢᱤᱫ ᱫᱷᱟᱣ ᱯᱞᱮ ᱠᱟᱛᱮᱧ ᱩᱫᱩᱜ ᱟᱯᱮ ᱠᱟᱱᱟ, ᱧᱮᱞ ᱯᱮ ᱱᱚᱣᱟ ᱢᱮᱯ ᱮᱱᱤᱢᱮᱥᱚᱱ, ᱧᱮᱞ ᱛᱟᱵᱚᱱ ᱯᱮ᱾ ᱱᱚᱣᱟ ᱢᱮᱯ ᱮᱱᱤᱢᱮᱥᱚᱱ ᱛᱮᱦᱮᱧ ᱫᱚᱵᱚᱱ ᱥᱮᱬᱟᱭᱟᱵᱚᱱ ᱱᱚᱣᱟᱴᱟᱜ ᱠᱞᱟᱥ ᱨᱮᱫᱚ᱾ ᱢᱟ ᱮᱱᱠᱷᱟᱱ ᱛᱟᱦᱚᱞᱮ ᱯᱳᱭᱞᱳ ᱠᱷᱚᱱ ᱵᱚᱱ ᱧᱮᱞ ᱞᱮᱜᱮ᱾ ᱛᱮᱦᱮᱧ ᱫᱚᱵᱚᱱ ᱥᱮᱬᱟᱭᱟ ᱟᱵᱚᱣᱟᱜ ᱢᱮᱯ ᱮᱱᱤᱢᱮᱥᱚᱱ᱾ ᱛᱚ ᱚᱱᱟ ᱠᱷᱟᱹᱛᱤᱨ ᱯᱳᱭᱞᱳ ᱨᱮᱜᱮ ᱵᱚᱱ ᱦᱮᱡ ᱮᱱᱟ ᱠᱮᱱᱵᱷᱟ ᱨᱮ᱾ ᱠᱮᱱᱵᱷᱟ ᱨᱮ ᱦᱮᱡ ᱠᱟᱛᱮ ᱯᱳᱭᱞᱳ ᱨᱮᱜᱮ ᱥᱚᱵ ᱥᱚᱢᱚᱭ ᱤᱧ ᱢᱮᱱ ᱠᱟᱜ ᱯᱮᱭᱟ, ᱡᱷᱚᱛᱚ ᱠᱞᱟᱥ ᱨᱮᱜᱮᱧ ᱞᱟᱹᱭ ᱠᱟᱜ ᱯᱮᱭᱟ ᱡᱮ ᱡᱟᱦᱟᱱᱟᱜ ᱨᱮᱜᱮ ᱯᱮ ᱠᱚᱨᱟᱣᱟ, ᱚᱱᱟ ᱯᱷᱚᱨᱢᱮᱴ ᱜᱮ ᱱᱚᱰᱮ ᱥᱟᱨᱪ ᱦᱩᱭᱩᱜ ᱛᱟᱵᱚᱱᱟ᱾ ᱛᱚ ᱟᱵᱚ ᱫᱚᱵᱚᱱ ᱠᱚᱨᱟᱣᱟ ᱤᱭᱩᱴᱤᱭᱩᱵᱽ ᱵᱷᱤᱰᱤᱭᱳ ᱨᱮ, ᱤᱭᱩᱴᱤᱭᱩᱵᱽ ᱵᱷᱤᱰᱤᱭᱳ ᱞᱟᱹᱜᱤᱫ ᱵᱚᱱ ᱠᱚᱨᱟᱣ ᱮᱫᱟ᱾ ᱤᱭᱩᱴᱤᱭᱩᱵᱽ ᱱᱚᱰᱮ ᱵᱚᱱ ᱥᱟᱨᱪᱟ ᱤᱭᱩᱴᱤᱭᱩᱵᱽ ᱵᱷᱤᱰᱤᱭᱳ᱾ ᱤᱭᱩᱴᱤᱭᱩᱵᱽ ᱵᱷᱤᱰᱤᱭᱳ ᱵᱚᱱ ᱥᱟᱨᱪ ᱠᱮᱫᱟ, ᱱᱚᱜᱼᱚᱭ ᱠᱨᱤᱭᱮᱴ ᱟ ᱵᱞᱮᱝᱠ, ᱱᱚᱜᱼᱚ ᱱᱚᱣᱟᱴᱟᱜ ᱵᱚᱱ ᱥᱤᱞᱮᱠᱴ ᱠᱮᱫᱟ᱾ ᱥᱤᱞᱮᱠᱴ ᱠᱟᱛᱮ ᱯᱳᱭᱞᱳ ᱡᱟᱦᱟᱸ ᱠᱟᱹᱢᱤ ᱠᱟᱱ ᱛᱟᱵᱚᱱᱟ, ᱱᱚᱰᱮ ᱴᱟᱭᱴᱮᱞ ᱨᱮᱵᱚᱱ ᱮᱢᱟᱜ ᱜᱮ ᱢᱮᱯ ᱮᱱᱤᱢᱮᱥᱚᱱ, ᱢᱮᱯ ᱮᱱᱤᱢᱮᱥᱚᱱ ᱦᱩᱭᱱᱟ᱾ ᱟᱫᱚ ᱱᱚᱰᱮ ᱦᱮᱡ ᱠᱟᱛᱮ ᱥᱟᱨᱪ ᱦᱩᱭᱩᱜ ᱛᱟᱵᱚᱱᱟ, ᱟᱵᱚ ᱫᱚ ᱤᱱᱰᱤᱭᱟ ᱢᱮᱯ ᱨᱮᱱᱟᱜ ᱵᱚᱱ ᱠᱚᱨᱟᱣ ᱞᱟᱹᱜᱤᱫᱚᱜ ᱠᱟᱱᱟ, ᱚᱱᱟ ᱠᱷᱟᱹᱛᱤᱨ ᱣᱟᱨᱞᱰ ᱢᱮᱯ ᱟᱜᱮ ᱥᱟᱨᱪ ᱦᱩᱭᱩᱜ ᱛᱟᱵᱚᱱᱟ᱾ ᱣᱟᱨᱞᱰ ᱢᱮᱯ ᱥᱟᱨᱪ ᱠᱟᱛᱮ ᱱᱚᱰᱮ ᱯᱷᱳᱴᱳ ᱨᱮᱵᱚᱱ ᱦᱮᱡ ᱮᱱᱟ᱾ ᱯᱷᱳᱴᱳ ᱨᱮ ᱦᱮᱡ ᱠᱟᱛᱮ ᱱᱚᱰᱮ ᱯᱟᱸᱡᱟᱭ ᱦᱩᱭᱩᱜ ᱛᱟᱵᱚᱱᱟ ᱡᱮ ᱚᱱᱠᱟᱱ ᱡᱟᱦᱟᱸ ᱞᱮᱠᱟ ᱢᱮᱱᱟᱜᱼᱟ ᱚᱱᱠᱟᱱ ᱢᱮᱯ ᱫᱚ ᱵᱟᱝ, ᱡᱟᱦᱟᱸ ᱢᱮᱯ ᱛᱮ ᱮᱱᱟᱱᱤᱧ ᱩᱫᱩᱜ ᱠᱟᱜ ᱯᱮ ᱚᱱᱟ ᱢᱮᱯ ᱛᱮᱜᱮ ᱠᱚᱨᱟᱣ ᱦᱩᱭᱩᱜᱼᱟ᱾ ᱛᱚ ᱚᱞᱨᱮᱰᱤ ᱤᱧ ᱫᱚ ᱯᱟᱸᱡᱟ ᱧᱟᱢ ᱠᱟᱹᱫᱟᱹᱧ ᱱᱚᱰᱮ, ᱚᱱᱟ ᱠᱷᱟᱹᱛᱤᱨ ᱴᱟᱭᱤᱢ ᱵᱟᱹᱧ ᱳᱭᱮᱥᱴᱟ᱾ ᱱᱚᱜᱼᱚᱭ ᱢᱮᱱᱟᱜ ᱛᱤᱧᱟᱹ᱾ ᱛᱚ ᱱᱚᱣᱟ ᱱᱚᱰᱮ ᱱᱚᱝᱠᱟ ᱠᱤᱫᱟᱹᱧ, ᱱᱚᱰᱮᱧ ᱤᱭᱟᱹ ᱠᱟᱛᱮ ᱱᱚᱰᱮ ᱠᱟᱹᱴᱤᱡ ᱱᱚᱝᱠᱟᱧ ᱫᱚᱦᱚ ᱠᱮᱫᱟ᱾ ᱦᱮᱸ, ᱱᱚᱣᱟ ᱦᱩᱭᱮᱱ ᱛᱟᱵᱚᱱᱟ᱾ ᱱᱚᱣᱟ ᱵᱟᱫ ᱜᱮ ᱦᱩᱭᱩᱜ ᱠᱟᱱᱟ ᱪᱮᱫ ᱤᱧ ᱪᱤᱠᱟᱹᱭᱟ, ᱱᱚᱣᱟ ᱜᱮ ᱤᱧ ᱰᱩᱯᱞᱤᱠᱮᱴ ᱠᱟᱛᱮ ᱱᱚᱣᱟ ᱫᱷᱟᱨᱮᱧ ᱟᱹᱜᱩ ᱠᱮᱫᱟ᱾ ᱱᱚᱣᱟ ᱫᱷᱟᱨᱮ ᱟᱹᱜᱩ ᱠᱟᱛᱮ ᱟᱫᱚ ᱧᱮᱞ ᱯᱮ, ᱱᱚᱣᱟ ᱡᱟᱦᱟᱸ ᱤᱱᱰᱤᱭᱟ ᱡᱟᱦᱟᱸ ᱨᱮ ᱢᱮᱱᱟᱜᱼᱟ, ᱟᱫᱚ ᱱᱚᱣᱟ ᱫᱚ ᱠᱟᱹᱴᱤᱡ ᱡᱩᱢ ᱟᱣᱩᱴ ᱠᱟᱛᱮ ᱤᱱᱰᱤᱭᱟ ᱡᱟᱦᱟᱸ ᱨᱮ ᱢᱮᱱᱟᱜᱼᱟ ᱚᱱᱟ ᱠᱟᱹᱴᱤᱡ ᱦᱟᱭᱞᱟᱭᱤᱴ ᱟᱵᱚᱱ ᱛᱚ, ᱟᱫᱚ ᱚᱱᱟ ᱠᱷᱟᱹᱛᱤᱨ ᱱᱚᱰᱮ ᱫᱚ ᱚᱱᱠᱟ ᱵᱚᱱ ᱠᱟᱹᱴᱤᱡ ᱵᱚᱱ ᱤᱭᱟᱹ ᱟᱫᱟ ᱱᱚᱰᱮ, ᱦᱮᱸ, ᱱᱚᱰᱮ ᱜᱮ ᱡᱮᱢᱚᱱ ᱦᱚᱲᱟᱜ ᱢᱮᱫ ᱪᱟᱞᱟᱜ ᱢᱟ᱾ ᱟᱫᱚ ᱪᱮᱫ ᱵᱚᱱ ᱪᱤᱠᱟᱹᱭᱟ, ᱱᱤᱭᱟᱹ ᱛᱟᱭᱚᱢ ᱦᱩᱭᱩᱜ ᱠᱟᱱᱟ ᱤᱱᱰᱤᱭᱟ ᱢᱮᱯ, ᱟᱨᱦᱚᱸ ᱱᱚᱰᱮ ᱮᱞᱤᱢᱮᱱᱴ ᱨᱮ ᱦᱮᱡ ᱠᱟᱛᱮ ᱤᱱᱰᱤᱭᱟ ᱢᱮᱯ ᱵᱚᱱ ᱥᱟᱨᱪ ᱟᱵᱚᱱ᱾ ᱤᱱᱰᱤᱭᱟ ᱢᱮᱯ ᱥᱟᱨᱪ ᱞᱮᱱᱠᱷᱟᱱ ᱜᱮ ᱜᱨᱟᱯᱷᱤᱠ ᱨᱮᱵᱚᱱ ᱧᱟᱢᱟ, ᱱᱚᱣᱟᱴᱟᱜ ᱵᱚᱱ ᱥᱤᱞᱮᱠᱴ ᱠᱮᱫᱟ᱾ ᱥᱤᱞᱮᱠᱴ ᱠᱟᱛᱮ ᱱᱚᱰᱮ ᱠᱟᱞᱟᱨ ᱵᱚᱱ ᱮᱢᱟᱜᱼᱟ ᱨᱮᱰ, ᱨᱮᱰ ᱠᱟᱞᱟᱨ ᱵᱚᱱ ᱮᱢᱟᱣᱟᱫᱟ᱾ ᱮᱢ ᱠᱟᱛᱮ ᱱᱚᱰᱮ ᱦᱮᱡ ᱠᱟᱛᱮ ᱱᱚᱰᱮ ᱮᱰᱡᱟᱥᱴ ᱦᱩᱭᱩᱜ ᱛᱟᱵᱚᱱᱟ, ᱱᱚᱰᱮ ᱠᱟᱹᱴᱤᱡ ᱮᱰᱡᱟᱥᱴ ᱦᱩᱭᱩᱜ ᱛᱟᱵᱚᱱᱟ᱾ ᱱᱚᱰᱮ ᱠᱟᱹᱴᱤᱡ ᱢᱟᱨᱟᱝ ᱦᱚᱸᱯᱮ ᱠᱚᱨᱟᱣ ᱫᱟᱲᱮᱭᱟᱜᱼᱟ, ᱡᱟᱦᱟᱸᱭ ᱡᱟᱦᱟᱸ ᱞᱮᱠᱟ ᱜᱮᱯᱮ ᱤᱭᱟᱹᱭᱮᱫ ᱛᱟᱵᱚᱱᱟ, ᱢᱟᱨᱟᱝ ᱦᱚᱸᱯᱮ ᱠᱚᱨᱟᱣ ᱫᱟᱲᱮᱭᱟᱜ ᱛᱟᱵᱚᱱᱟ᱾ ᱤᱧ ᱫᱚ ᱠᱟᱹᱴᱤᱡ ᱢᱟᱨᱟᱝ ᱞᱮᱛᱟᱵᱚᱱ ᱜᱮ, ᱱᱚᱣᱟ ᱡᱟᱦᱟᱸ ᱢᱮᱯ ᱠᱟᱱ ᱛᱟᱵᱚᱱᱟ, ᱛᱟᱭᱚᱢ ᱨᱮᱱᱟᱜ ᱢᱮᱯ ᱠᱟᱹᱴᱤᱡ ᱢᱟᱨᱟᱝ ᱞᱮᱛᱟᱵᱚᱱ ᱜᱮ, ᱮᱸᱰᱮᱠᱷᱟᱱ ᱫᱚ ᱢᱚᱴᱟᱢᱩᱴᱤ ᱴᱷᱤᱠ ᱴᱷᱟᱠ ᱵᱚᱱ ᱧᱮᱧᱟᱢ ᱫᱟᱲᱮᱭᱟᱜᱼᱟ᱾ ᱟᱨ ᱠᱟᱹᱴᱤᱡ ᱢᱟᱨᱟᱝ ᱧᱚᱜ, ᱢᱚᱴᱟᱢᱩᱴᱤ ᱱᱚᱜᱼᱚᱭ ᱪᱟᱞᱟᱣ ᱠᱟᱛᱮ ᱱᱚᱰᱮ, ᱦᱮᱸ, ᱱᱚᱝᱠᱟ, ᱢᱟᱱᱮ ᱱᱚᱣᱟ ᱤᱱᱰᱤᱭᱟ ᱚᱠᱟᱨᱮ ᱢᱮᱱᱟᱜᱼᱟ ᱚᱱᱟ ᱫᱚ ᱡᱚᱛᱚ ᱦᱚᱲ ᱜᱮᱵᱚᱱ ᱵᱟᱲᱟᱭᱟ᱾ ᱱᱚᱰᱮ ᱦᱮᱡ ᱠᱟᱛᱮ ᱟᱫᱚ ᱪᱮᱫ ᱵᱚᱱ ᱚᱞᱟ, ᱱᱚᱰᱮ ᱤᱱᱰᱤᱭᱟ ᱵᱚᱱ ᱚᱞᱟᱜᱼᱟ, ᱤᱱᱰᱤᱭᱟ ᱵᱚᱱ ᱚᱞᱟᱜᱼᱟ᱾ ᱡᱟᱦᱟᱸ ᱡᱟᱦᱟᱸ ᱤᱭᱟᱹ ᱠᱟᱱ ᱛᱟᱯᱮ, ᱯᱷᱚᱱᱴ ᱠᱟᱱ ᱛᱟᱯᱮ, ᱚᱸᱰᱮ ᱯᱮ ᱮᱢ ᱠᱮᱫ ᱛᱟᱵᱚᱱᱟ᱾ ᱟᱨ ᱤᱱᱰᱤᱭᱟ ᱵᱚᱱ ᱚᱞ ᱠᱮᱫᱟ᱾ ᱤᱱᱰᱤᱭᱟ ᱚᱞ ᱠᱟᱛᱮ ᱱᱚᱰᱮ ᱛᱟᱞᱟᱨᱮᱧ ᱫᱚᱦᱚ ᱠᱮᱫᱟ᱾ ᱛᱟᱞᱟ ᱫᱚᱦᱚ ᱠᱟᱛᱮ ᱠᱟᱹᱴᱤᱡ ᱤᱧ ᱢᱟᱨᱟᱝ ᱮᱫᱟ᱾ ᱯᱷᱚᱱᱴ ᱢᱟᱨᱟᱝ ᱠᱤᱫᱟᱹᱧ᱾ ᱢᱟᱨᱟᱝ ᱠᱟᱛᱮ ᱟᱨ ᱪᱮᱫ ᱪᱤᱠᱟᱹᱭ ᱦᱩᱭᱩᱜᱼᱟ, ᱱᱚᱣᱟ ᱨᱮᱱᱟᱜ ᱠᱟᱞᱟᱨ ᱤᱧ ᱪᱮᱧᱡᱽ ᱮᱫᱟ, ᱠᱟᱞᱟᱨ ᱤᱧ ᱦᱳᱣᱟᱭᱤᱴ ᱠᱮᱫᱟ᱾ ᱟᱨ ᱠᱟᱹᱢᱤ ᱠᱟᱱ ᱛᱟᱵᱚᱱᱟ ᱤᱱᱰᱤᱭᱟ ᱢᱮᱯ, ᱚᱱᱟ ᱡᱟᱦᱟᱸ ᱠᱟᱱᱟ ᱮᱱᱤᱢᱮᱥᱚᱱ ᱦᱩᱭᱩᱜ ᱛᱟᱵᱚᱱᱟ, ᱵᱞᱟᱨ ᱦᱩᱭᱩᱜ ᱛᱟᱵᱚᱱᱟ᱾ ᱟᱨ ᱵᱞᱟᱨ ᱠᱟᱛᱮ ᱦᱚᱸ ᱱᱚᱛᱮ ᱠᱟᱹᱴᱤᱡ ᱦᱩᱰᱤᱧ, ᱱᱚᱛᱮ ᱠᱟᱹᱴᱤᱡ ᱜᱚᱦᱚᱲ ᱟᱹᱜᱩ ᱟᱫᱟ᱾ ᱟᱨ ᱱᱚᱣᱟᱴᱟᱜ ᱦᱚᱸ ᱡᱟᱦᱟᱸ ᱠᱟᱱ ᱛᱟᱵᱚᱱᱟ ᱯᱷᱚᱱᱴ, ᱚᱱᱟ ᱦᱚᱸᱵᱚᱱ ᱵᱞᱟᱨ ᱠᱮᱫᱟ᱾ ᱵᱞᱟᱨ ᱠᱟᱛᱮ ᱱᱚᱣᱟ ᱫᱚ ᱤᱱᱰᱤᱭᱟ ᱡᱟᱦᱟᱸ ᱨᱮ ᱚᱞ ᱢᱮᱱᱟᱜᱼᱟ, ᱠᱟᱹᱴᱤᱡ ᱚᱱᱟ ᱠᱷᱚᱱ ᱦᱩᱰᱤᱧ, ᱦᱮᱸ᱾ ᱟᱨ ᱪᱮᱫ ᱱᱚᱰᱮ ᱮᱰ ᱴᱨᱟᱱᱥᱤᱥᱚᱱ, ᱦᱚᱸ ᱮᱰ ᱴᱨᱟᱱᱥᱤᱥᱚᱱ ᱨᱮ ᱦᱮᱡ ᱠᱟᱛᱮ ᱢᱩᱵᱷ ᱮᱱᱰ ᱢᱮᱪ, ᱱᱚᱣᱟᱴᱟᱜ ᱵᱚᱱ ᱮᱰ ᱟᱫᱟ᱾ ᱟᱫᱚ ᱦᱚᱸᱜᱼᱚ ᱱᱚᱣᱟ ᱜᱮ ᱵᱟᱨᱭᱟ ᱠᱟᱹᱢᱤ ᱠᱟᱱᱟ᱾ ᱵᱚᱱ ᱧᱮᱞ ᱞᱮᱜᱮ ᱡᱟᱦᱟᱸ ᱱᱤᱛᱚᱜ ᱟᱯᱮᱭᱟᱜ ᱢᱮᱫ ᱥᱟᱢᱟᱝ ᱨᱤᱧ ᱵᱮᱱᱟᱣ ᱠᱮᱫᱟ᱾ ᱟᱫᱚ ᱧᱮᱞ ᱞᱮᱵᱚᱱ, ᱯᱞᱮ ᱠᱟᱛᱮ ᱵᱚᱱ ᱧᱮᱞ ᱞᱮᱜᱮ ᱚᱠᱟ ᱞᱮᱠᱟ ᱦᱩᱭᱱᱟ᱾ ᱱᱚᱜᱼᱚᱭ ᱧᱮᱞ ᱛᱟᱵᱚᱱ ᱯᱮ, ᱱᱚᱜᱼᱚᱭ ᱱᱚᱝᱠᱟ ᱦᱩᱭᱱᱟ᱾ ᱢᱟ ᱮᱱᱠᱷᱟᱱ ᱥᱟᱱᱟᱢ ᱠᱚᱜᱮ ᱟᱯᱮ ᱦᱚᱸ ᱴᱨᱟᱭ ᱛᱟᱵᱚᱱ ᱯᱮ, ᱟᱯᱮ ᱦᱚᱸ ᱱᱤᱡᱮ ᱛᱮᱜᱮ ᱯᱮ ᱫᱟᱲᱮᱭᱟᱜᱼᱟ᱾